ᱪᱮᱫ ᱞᱤᱧ ᱞᱟᱹᱭᱟ ᱟᱫᱚ? ᱞᱟᱹᱭ ᱫᱚ ᱦᱟᱸᱜ ᱚᱱᱟ ᱯᱟᱛᱟ ᱵᱟᱠᱷᱨᱟ ᱛᱮᱜᱮ ᱠᱤᱪᱷᱩ ᱜᱟᱱ ᱦᱟᱸᱜ ᱞᱤᱧ ᱠᱩᱞᱤ ᱵᱤᱱᱟ, ᱚᱱᱟ ᱠᱚ ᱦᱟᱸᱜ ᱞᱟᱹᱭ ᱵᱮᱱ ᱦᱟᱸᱜ᱾ ᱚᱱᱟ ᱫᱚ ᱪᱩᱲᱤ ᱢᱟᱞᱟ ᱫᱚᱠᱟᱱ ᱠᱟᱱᱟ, লেডিস ᱠᱚ ᱞᱟᱹᱜᱤᱫ স্পেশাল দোকান। আমার বন্ধুগুলো তো, সাবস্ক্রাইবারগুলো তো, ওনারা দেখতে পাচ্ছেন তো কত আনন্দিত করছে। ᱛᱚ hi guys, welcome to back to my channel. ᱛᱚ ᱜᱟᱛᱮ ᱠᱚ, ᱛᱚ ᱯᱷᱟᱭᱱᱟᱞᱤ ᱱᱤᱛᱚᱜ ᱫᱚ ᱫᱤᱥᱚᱢ ᱯᱟᱛᱟ ᱧᱮᱞ ᱦᱮᱡ ᱦᱩᱭ ᱠᱟᱱᱟ ᱦᱟᱸᱜ᱾ ᱟᱨ ᱛᱚ ᱫᱤᱥᱚᱢ ᱯᱟᱛᱟ ᱨᱮᱱᱟᱜ ᱵᱞᱚᱜ ᱤᱧ ᱩᱫᱩᱜ ᱟᱵᱚ ᱠᱟᱱᱟ᱾ ᱛᱚ ᱱᱚᱣᱟ ᱵᱞᱚᱜ ᱨᱮ ᱦᱟᱸᱜ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱱᱤᱛᱚᱜ ᱫᱚ ᱚᱰᱤᱭᱮᱱᱥ ᱠᱚᱫᱚ ᱦᱟᱸᱜ ᱠᱚ ᱠᱚᱢ ᱜᱮᱭᱟ ᱦᱟᱸᱜ, ᱫᱚᱨᱥᱚᱠ ᱠᱚᱫᱚ ᱛᱚ ᱟᱹᱣᱨᱤ ᱠᱚ ᱦᱤᱡᱩᱜᱼᱟ, ᱠᱚᱢ ᱧᱚᱜ ᱜᱮᱭᱟ ᱠᱚ᱾ ᱫᱚᱠᱟᱱ ᱠᱚᱵᱚᱱ ᱧᱮᱞ ᱫᱟᱲᱮᱭᱟᱜ ᱠᱟᱱᱟ᱾ ᱛᱚ ᱟᱨᱚ ᱱᱚᱛᱮ ᱪᱟᱞᱟᱣ ᱦᱩᱭ ᱞᱮᱱ ᱜᱮ ᱢᱚᱱᱫᱤᱨ ᱥᱮᱫ᱾ ᱛᱚ ᱜᱟᱛᱮ ᱠᱚ, ᱦᱚᱸᱜᱼᱚᱭ ᱵᱚᱱ ᱧᱮᱞ ᱫᱟᱲᱮᱭᱟᱜ ᱠᱟᱱᱟ, ᱛᱚ ᱦᱚᱸᱜᱼᱚᱭ ᱢᱚᱱᱫᱤᱨ, ᱛᱚ ᱱᱚᱸᱰᱮ ᱥᱤᱵ ᱵᱟᱵᱟ ᱢᱚᱱᱫᱤᱨ ᱠᱟᱱᱟ᱾ ᱟᱨ ᱛᱚ ᱪᱮᱫ ᱤᱧ ᱞᱟᱹᱭᱟ, ᱱᱚᱸᱰᱮ ᱵᱟᱨ ᱫᱷᱟᱣ ᱯᱟᱛᱟ ᱦᱩᱭᱩᱜᱼᱟ᱾ ᱛᱚ ᱱᱚᱸᱰᱮ ᱱᱤᱛᱚᱜ ᱫᱤᱥᱚᱢ ᱯᱟᱛᱟ ᱦᱩᱭᱩᱜ ᱠᱟᱱᱟ ᱟᱨ ᱢᱟᱠᱲᱤ ᱨᱮᱦᱚᱸ ᱯᱟᱛᱟ ᱦᱩᱭᱩᱜᱼᱟ᱾ ᱚᱱᱟ ᱫᱚ ᱢᱟᱱᱮ ᱯᱩᱥ ᱵᱚᱸᱜᱟ ᱯᱟᱛᱟ ᱦᱩᱭᱩᱜᱼᱟ᱾ ᱛᱚ ᱟᱨ ᱪᱮᱫ ᱠᱚ ᱞᱟᱹᱭᱟ, ᱢᱟᱱᱮ ᱟᱹᱰᱤ ᱩᱫᱽᱜᱟᱹᱨ ᱵᱩᱡᱩᱜ ᱠᱟᱱᱟ᱾ ᱦᱮᱸ? ᱱᱚᱜᱼᱚᱭ ᱵᱷᱤᱰᱤᱭᱳ ᱠᱚ ᱠᱚᱨᱟᱣ ᱦᱩᱭᱩᱜ ᱠᱟᱱᱟ, ᱦᱮᱡ ᱦᱩᱭ ᱠᱟᱱᱟ᱾ ᱵᱷᱟᱹᱜᱤ ᱫᱚ ᱵᱷᱤᱰᱤᱭᱳ ᱠᱚᱞ ᱠᱚᱨᱟᱣ ᱟᱫᱚ ᱛᱤᱨᱮ ᱦᱮᱡ ᱦᱩᱭ ᱠᱟᱱᱟ? ᱦᱮᱡ ᱦᱩᱭ ᱠᱟᱱᱟ ᱳᱭ, ᱢᱟᱱᱮ ᱠᱤᱪᱷᱩ ᱠᱷᱚᱱ ᱞᱟᱦᱟ ᱦᱮᱡ ᱦᱩᱭ ᱠᱟᱱᱟ᱾ ᱟᱪᱪᱷᱟ, ᱟᱪᱪᱷᱟ, ᱱᱟᱯᱟᱭ ᱜᱮ᱾ ᱟᱨ ᱛᱤᱨᱮ ᱦᱮᱡ? ᱟᱞᱮ ᱦᱚᱸ ᱠᱤᱪᱷᱩ ᱠᱷᱚᱱ ᱜᱮᱞᱮ ᱦᱮᱡ ᱮᱱᱟ᱾ ᱚ᱾ ᱩᱱᱠᱤᱱ ᱵᱟᱹᱵᱩ ᱛᱟᱹᱠᱤᱱ ᱟᱹᱜᱩ ᱟᱠᱟᱫ ᱠᱤᱱᱟ? ᱦᱮᱸ, ᱱᱩᱠᱤᱱ᱾ ᱦᱮᱸ᱾ ᱧᱮᱞ ᱯᱩᱨᱟᱹᱣ ᱠᱮᱫᱟ ᱥᱮ? ᱥᱮ ᱟᱹᱣᱨᱤᱧ ᱧᱮᱞ ᱯᱩᱨᱟᱹᱣᱟ, ᱦᱟᱸᱜ, ᱧᱮᱞ ᱦᱩᱭᱩᱜ ᱠᱟᱱᱟ ᱦᱟᱸᱜ᱾ ᱟᱪᱪᱷᱟ, ᱢᱟ ᱧᱮᱞ ᱢᱮ᱾ ᱦᱮᱸ ᱛᱚ᱾ ᱛᱚ ᱯᱷᱨᱮᱱᱰᱥ, ᱯᱟᱛᱟ ᱠᱚ ᱧᱮᱞ ᱦᱩᱭᱩᱜ ᱠᱟᱱᱟ ᱛᱚ ᱦᱟᱸᱜ, ᱚᱱᱟ ᱟᱨ ᱪᱮᱫ ᱯᱮ ᱞᱟᱹᱭᱟ, ᱢᱟᱱᱮ ᱟᱹᱰᱤ ᱢᱟᱱᱮ ᱩᱫᱽᱜᱟᱹᱨ ᱵᱩᱡᱩᱜ ᱠᱟᱱ ᱛᱟᱦᱮᱸᱱᱟ, ᱵᱟᱝ ᱵᱮᱥ ᱜᱮ ᱵᱩᱡᱩᱜ ᱠᱟᱱᱟ ᱦᱟᱸᱜ, ᱪᱮᱫ ᱯᱮ ᱞᱟᱹᱭᱟ᱾ ᱟᱨ ᱛᱚ ᱚᱱᱠᱟ ᱠᱟᱛᱮ ᱜᱮ ᱵᱷᱤᱰᱤᱭᱳ ᱠᱚ ᱵᱮᱱᱟᱣ ᱦᱩᱭᱩᱜ ᱠᱟᱱᱟ᱾ ᱟᱹᱰᱤ ᱵᱳᱨ ᱟᱨ ᱟᱹᱰᱤ ᱠᱞᱟᱱᱛᱤ ᱵᱩᱡᱩᱜ ᱠᱟᱱᱟ᱾ ᱛᱚ ᱛᱟᱨ ᱢᱚᱫᱽᱫᱷᱮ ᱜᱮ ᱛᱚ ᱦᱟᱸᱜ ᱵᱚᱱ ᱧᱮᱞᱮᱫ ᱠᱟᱱ ᱱᱚᱜᱼᱚᱭ ᱫᱚᱠᱟᱱ ᱠᱚ, ᱛᱚ ᱱᱚᱣᱟ ᱫᱚ ᱪᱩᱲᱤ ᱢᱮᱞᱟ ᱫᱚᱠᱟᱱ ᱠᱟᱱᱟ, ᱞᱮᱰᱤᱥ ᱠᱚ ᱞᱟᱹᱜᱤᱫ ᱥᱯᱮᱥᱟᱞ ᱫᱚᱠᱟᱱ᱾ আমরা পৌঁছে গেছি। ᱤᱧ ᱱᱩᱠᱩ ᱫᱚ ᱥᱟᱵᱥᱠᱨᱟᱭᱵᱟᱨ ᱠᱟᱱᱟ ᱠᱚ ᱦᱟᱸᱜ᱾ ᱛᱚ ᱯᱷᱨᱮᱱᱰᱥ, ᱱᱩᱠᱩ ᱵᱟᱹᱵᱩ ᱛᱟᱹᱠᱤᱱ ᱯᱮ ᱧᱮᱞᱮᱫ ᱠᱟᱱᱟ, ᱛᱚ ᱱᱩᱠᱤᱱ ᱫᱚ ᱤᱧ ᱨᱮᱱ ᱥᱟᱵᱥᱠᱨᱟᱭᱵᱟᱨ ᱠᱟᱱᱟ ᱠᱤᱱ ᱟᱨ ᱱᱩᱠᱤᱱ ᱫᱚ ᱤᱧᱟᱹᱜ ᱵᱷᱤᱰᱤᱭᱳ ᱠᱚᱠᱤᱱ ᱧᱮᱞ ᱵᱟᱲᱟᱭ ᱜᱮᱭᱟ᱾ ᱛᱚ ᱟᱵᱮᱱᱟᱜ ᱚᱲᱟᱜ ᱫᱚ? ᱟᱹᱞᱤᱧ ᱫᱚ ᱥᱩᱨ ᱜᱮ᱾ ᱥᱩᱨ ᱵᱚᱞᱛᱮ? ᱥᱩᱨ ᱨᱮ ᱚᱱᱟ ᱵᱷᱚᱠᱛᱟ ᱵᱮᱲᱟ᱾ ᱚ, ᱵᱷᱚᱠᱛᱟ ᱵᱮᱲᱟ᱾ ᱟᱨ ᱛᱮᱦᱮᱧ ᱢᱟ ᱢᱮᱱᱟᱜᱼᱟ ᱦᱟᱸᱜ, ᱟᱵᱚ ᱪᱟᱸᱫᱳ ᱞᱮᱠᱟ ᱨᱮ ᱯᱟᱛᱟ ᱮᱱᱮᱡ᱾ ᱪᱟᱞᱟᱜ ᱜᱮᱭᱟ? ᱦᱮᱸ, ᱪᱟᱞᱟᱜ ᱦᱩᱭᱩᱜᱼᱟ ᱦᱟᱸᱜ᱾ ᱦᱮᱸ ᱛᱚ᱾ ᱤᱧᱟᱹᱜ ᱚᱲᱟᱜ ᱫᱚ, ᱢᱟᱱᱮ, ᱟᱹᱛᱩ ᱫᱚ ᱫᱤᱥᱟᱹᱰᱤ ᱦᱟᱸᱜ᱾ ᱚᱱᱟ ᱢᱟᱱ ᱵᱟᱡᱟᱨ ᱠᱷᱚᱱ ᱚᱱᱟ ᱡᱟᱦᱟᱸ ᱯᱩᱵ ᱥᱮᱫ ᱯᱮᱲᱟ ᱢᱮᱱᱟᱜ ᱠᱚ ᱛᱟᱯᱮ ᱫᱤᱥᱟᱹᱰᱤ᱾ ᱛᱚ ᱯᱷᱨᱮᱱᱰᱥ, ᱱᱩᱠᱩ ᱢᱟᱱᱮ ᱜᱟᱛᱮ ᱠᱚᱲᱟ ᱠᱚ ᱧᱟᱢ ᱦᱩᱭᱱᱟ ᱱᱚᱰᱮ, ᱛᱚ ᱫᱤᱥᱚᱢ ᱯᱟᱛᱟ ᱨᱮ ᱛᱟᱦᱚᱞᱮ ᱜᱟᱯᱟᱞᱢᱟᱨᱟᱣ ᱵᱟᱲᱟ ᱦᱩᱭᱱᱟ᱾ ᱛᱚ ᱴᱷᱤᱠ ᱜᱮᱭᱟ ᱛᱟᱦᱚᱞᱮ, ᱦᱮᱸ? ᱛᱚ ᱯᱷᱨᱮᱱᱰᱥ, ᱴᱷᱤᱠ ᱜᱮᱭᱟ᱾ হ্যাঁ, হ্যাঁ, ভালো করে দিয়েছি। হ্যাঁ। ᱪᱮᱫ ᱞᱤᱧ ᱞᱟᱹᱭᱟ ᱟᱫᱚ? ᱞᱟᱹᱭ ᱫᱚ ᱦᱟᱸᱜ ᱚᱱᱟ ᱯᱟᱛᱟ ᱵᱟᱠᱷᱨᱟ ᱛᱮᱜᱮ ᱠᱤᱪᱷᱩ ᱜᱟᱱ ᱦᱟᱸᱜ ᱞᱤᱧ ᱠᱩᱞᱤ ᱵᱤᱱᱟ, ᱚᱱᱟ ᱠᱚ ᱦᱟᱸᱜ ᱞᱟᱹᱭ ᱵᱤᱱ ᱦᱟᱸᱜ᱾ ᱛᱚ ᱞᱟᱹᱭ ᱫᱟᱞᱤᱧ ᱦᱟᱸᱜ ᱱᱚᱰᱮ ᱫᱤᱥᱚᱢ ᱯᱟᱛᱟ ᱦᱮᱡ ᱠᱟᱛᱮ ᱢᱟᱱᱮ ᱪᱮᱫ ᱞᱮᱠᱟ ᱦᱟᱸᱜ ᱵᱮᱱ ᱧᱮᱞ ᱮᱫᱟ ᱢᱟᱱᱮ ᱱᱤᱭᱟᱹ ᱥᱟᱞ ᱨᱮ? ᱟᱫᱚ ᱱᱚᱜᱼᱚᱭ ᱛᱚ ᱟᱹᱞᱤᱧ ᱛᱮᱦᱮᱧ ᱜᱮᱞᱤᱧ ᱦᱮᱡ ᱟᱠᱟᱱᱟ, ᱟᱫᱚ ᱪᱮᱫ ᱞᱤᱧ ᱞᱟᱹᱭᱟ, ᱱᱚᱜᱼᱚᱭ ᱛᱚ ᱧᱮᱞᱮᱫ ᱜᱮᱭᱟ ᱵᱮᱱ ᱟᱵᱮᱱ ᱦᱚᱸ᱾ ᱢᱟᱱᱮ ᱱᱤᱭᱟᱹ ᱜᱮ ᱯᱷᱟᱥᱴ ᱴᱟᱭᱤᱢ ᱥᱮ ᱟᱨᱚ ᱡᱟᱣᱜᱮ ᱟᱨᱚ ᱱᱚᱣᱟ ᱞᱟᱦᱟ ᱵᱮᱱ ᱦᱮᱡ ᱵᱟᱲᱟ ᱟᱠᱟᱱᱟ? ᱵᱟᱝ, ᱟᱫᱚ ᱵᱟᱹᱞᱤᱧ ᱦᱮᱡ ᱵᱟᱲᱟ ᱟᱠᱟᱱᱟ, ᱱᱤᱭᱟᱹ ᱜᱮ ᱯᱩᱭᱞᱩ᱾ ᱛᱚ ᱞᱟᱹᱭ ᱫᱟᱹᱧ ᱢᱟᱱᱮ ᱵᱮᱞᱩᱱ ᱠᱚ ᱢᱟᱱᱮ ᱚᱠᱟ ᱞᱮᱠᱟ ᱠᱟᱥᱴᱚᱢᱟᱨ ᱠᱚ ᱚᱠᱟ ᱞᱮᱠᱟ ᱠᱚ ᱦᱤᱡᱩᱜ ᱠᱟᱱᱟ? ᱦᱮᱡ ᱫᱚ ᱦᱤᱡᱩᱜ ᱠᱟᱱ ᱜᱮᱭᱟ ᱠᱚ ᱤᱱᱠᱟᱹ ᱠᱟᱥᱴᱚᱢᱟᱨ ᱫᱚ᱾ ᱛᱚ ᱚᱲᱟᱜ ᱫᱚ ᱚᱠᱟᱨᱮ? ᱚᱲᱟᱜ ᱫᱚ ᱱᱚᱰᱮ ᱯᱩᱴᱠᱟᱹᱰᱤ᱾ ᱚ, ᱯᱩᱴᱠᱟᱹᱰᱤ ᱫᱚ ᱵᱟᱝ? ᱦᱮᱸ᱾ ᱟᱨ ᱛᱮᱦᱮᱧ ᱢᱟ ᱯᱟᱛᱟ ᱢᱮᱱᱟᱜ ᱫᱚ ᱤᱭᱟᱹ ᱨᱮ, ᱦᱮᱸ, ᱚᱸᱰᱮ ᱦᱚᱸᱞᱮ ᱪᱟᱞᱟᱜ ᱜᱮᱭᱟ, ᱪᱟᱞᱟᱜ ᱜᱮᱭᱟᱞᱮ᱾ ᱯᱟᱛᱟ ᱮᱱᱮᱡ ᱦᱮᱱᱟᱜ ᱟᱠᱟᱫ ᱛᱟᱞᱮᱭᱟ᱾ ᱢᱟᱱᱮ ᱟᱯᱮ ᱟᱹᱛᱩ ᱨᱮᱱᱟᱜ ᱜᱮ ᱵᱟᱝ? ᱦᱮᱸ᱾ ᱛᱚ ᱴᱷᱤᱠ ᱜᱮᱭᱟ, ᱦᱤᱞᱤ ᱟᱹᱰᱤ ᱟᱹᱰᱤ ᱥᱟᱨᱦᱟᱣ, thank you. তো ফ্রেন্ডস, তোমরা দেখতে পাচ্ছ, তো এই আমার বন্ধুগুলো, তো সাবস্ক্রাইবারগুলো, তো ওনারা দেখতে পাচ্ছেন, তো কত আনন্দিত করছে ওই মেলাতে। তো তোমাদের নামগুলো বলো। সন্তোষ। সন্তোষ। তোমার বলো, হ্যাঁ। সোনু। হাই, আমি হ্যাঁ, হ্যালো। হাই। ঠিক আছে, তাহলে আবার দেখা হবে। হ্যাঁ, হ্যাঁ, ওকে, thank you. ᱜᱟᱛᱮ ᱠᱚᱲᱟᱧ ᱧᱟᱢ ᱟᱠᱟᱫ ᱠᱤᱱᱟ, ᱛᱚ ᱱᱩᱠᱤᱱ ᱥᱟᱵᱥᱠᱨᱟᱭᱵᱟᱨ ᱠᱟᱱ ᱜᱮᱭᱟ᱾ তো ফ্রেন্ডস, দেখতে পাচ্ছ, মানে এরা আমার সাবস্ক্রাইবার বন্ধুরা পেয়েছি তো মেলাতে, তো এনারা আমাদের সাথে খুব আনন্দিত হচ্ছে। তো হ্যালো, তোমাদের নাম বলো। সালমান খান। সালমান খান, আর এনার? সাম্য বিপ্লব বাউরি। পার্টনার, আমার একটা ইউটিউব চ্যানেল আছে, সাবস্ক্রাইব করতে পারো, সাম্য বিপ্লব। Thank you. হ্যাঁ, ওকে। ᱛᱚ ᱱᱚᱜᱼᱚᱭ ᱠᱚ ᱫᱚᱠᱟᱱ ᱠᱚ ᱧᱮᱞ ᱫᱟᱲᱮᱭᱟᱜ ᱠᱟᱱᱟ᱾ ᱯᱮ ᱵᱷᱤᱰᱤᱭᱳ ᱠᱚ ᱥᱩᱴᱤᱝ ᱦᱩᱭᱩᱜ ᱠᱟᱱᱟ᱾ Yeah.